ᱟᱹᱵᱤᱱ ᱪᱮᱫ ᱠᱷᱟᱹᱛᱤᱨ? ᱜᱤᱫᱽᱨᱟᱹ ᱯᱤᱫᱽᱨᱟᱹ ᱢᱮᱱᱟᱭᱟ, ᱱᱩᱭ ᱵᱟᱹᱦᱩᱣᱟᱱ ᱠᱩᱲᱤ ᱠᱟᱱᱟᱭ᱾ ᱦᱳᱭ, ᱟᱹᱵᱤᱱ ᱵᱟᱲᱟᱭ ᱵᱤᱱ ᱥᱮ ᱵᱟᱝ ᱱᱚᱣᱟ ᱠᱟᱛᱷᱟ? ᱵᱟᱲᱟᱭ ᱜᱮᱭᱟᱞᱤᱧ, ᱵᱟᱲᱟᱭ᱾ ᱵᱟᱲᱟᱭ ᱜᱮᱭᱟ᱾ ᱟᱹᱵᱤᱱ ᱜᱤᱫᱽᱨᱟᱹ ᱢᱮᱱᱟᱜ ᱠᱚᱣᱟ, ᱵᱟᱲᱟᱭ ᱥᱮ ᱵᱟᱝ ᱟᱹᱵᱤᱱ? ᱦᱮᱸ? ᱟᱹᱵᱤᱱ ᱜᱤᱫᱽᱨᱟᱹ ᱢᱮᱱᱟᱜ ᱠᱚᱣᱟ, ᱵᱟᱲᱟᱭ ᱵᱤᱱ ᱥᱮ ᱵᱟᱝ? ᱦᱳᱭ, ᱟᱢ ᱨᱮᱱ ᱜᱤᱫᱽᱨᱟᱹ ᱢᱮᱱᱟᱜ ᱜᱟᱛᱮ ᱠᱚ ᱡᱚᱦᱟᱨ ᱜᱮ, ᱟᱨ ᱢᱤᱫᱴᱮᱱ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱮᱛᱟᱨ ᱫᱚ ᱫᱟᱜ ᱫᱤᱱ ᱠᱟᱱᱟ ᱟᱨ ᱵᱟᱭ ᱫᱟᱜ ᱮᱫᱟ᱾ ᱛᱚᱵᱮ ᱵᱩᱡᱷᱟᱹᱣ ᱜᱮᱭᱟ ᱪᱮᱫ ᱠᱟᱨᱚᱱ ᱛᱮ ᱵᱟᱭ ᱫᱟᱜ ᱮᱫᱟ᱾ ᱚᱱᱟ ᱫᱚᱠᱚ ᱢᱮᱱᱟ, ᱟᱨᱮ ᱱᱮᱛᱟᱨ ᱫᱚ ᱫᱩᱞᱟᱹᱲᱮᱢ ᱥᱮᱸᱫᱽᱨᱟᱭ ᱠᱷᱟᱱ ᱥᱟᱹᱨᱤ ᱫᱩᱞᱟᱹᱲ ᱪᱟᱞᱟᱜ ᱢᱮ ᱞᱟᱹᱴᱩ ᱜᱟᱡᱟᱲ᱾ ᱪᱮᱦᱨᱟᱢ ᱵᱩᱡᱷᱟᱹᱣᱮᱫᱼᱟ? ᱪᱮᱦᱨᱟᱢ ᱵᱩᱡᱷᱟᱹᱣᱮᱫᱼᱟ, ᱟᱹᱰᱤ ᱨᱟᱹᱥᱠᱟᱹᱢ ᱵᱩᱡᱷᱟᱹᱣᱮᱫᱼᱟ᱾ ᱚᱱᱟ ᱠᱩᱨᱤ ᱛᱮᱞᱟ ᱮᱢ ᱢᱮ᱾ ᱨᱚᱲ ᱢᱮ᱾ ᱞᱟᱹᱭ ᱢᱮ, ᱞᱟᱹᱭ ᱢᱮ, ᱞᱟᱹᱭ ᱢᱮ᱾ ᱨᱚᱲ ᱵᱤᱱ, ᱨᱚᱲ ᱵᱤᱱ, ᱨᱚᱲ ᱵᱤᱱ᱾ ᱨᱚᱲ ᱵᱤᱱ, ᱨᱚᱲ ᱢᱮ᱾ ᱨᱚᱲ ᱵᱤᱱ, ᱨᱚᱲ ᱵᱤᱱ᱾ ᱨᱚᱲ ᱵᱤᱱ᱾ ᱨᱚᱲ ᱫᱟᱞ ᱫᱚ ᱵᱟᱝ᱾ ᱵᱮᱥ ᱵᱩᱡᱷᱟᱹᱣᱮᱫᱼᱟ? ᱦᱮᱸ? ᱡᱟᱦᱟᱱᱟᱜ ᱜᱮ ᱨᱚᱲ ᱢᱮ ᱟᱢ ᱱᱚᱰᱮ᱾ ᱵᱮᱥ ᱵᱩᱡᱷᱟᱹᱣᱮᱫᱼᱟ ᱥᱮ? ᱪᱮᱦᱨᱟ ᱵᱩᱡᱷᱟᱹᱜ ᱠᱟᱱᱟ᱾ ᱞᱟᱹᱭ ᱚᱲᱚᱜ ᱵᱤᱱ, ᱵᱟᱠᱷᱟᱱ ᱫᱟᱞ ᱚᱲᱚᱜ ᱵᱤᱱ᱾ ᱦᱳᱭ, ᱚᱱᱟ ᱵᱮᱥ ᱴᱷᱤᱠ᱾ ᱦᱳᱭ, ᱟᱨᱦᱚᱸ ᱞᱤᱧ ᱫᱟᱞ ᱵᱤᱱᱟ᱾ ᱱᱚᱣᱟ ᱫᱚ ᱮᱦᱚᱵ ᱠᱟᱱᱟ᱾ ᱟᱹᱞᱤᱧ ᱞᱤᱧ ᱵᱟᱹᱞᱤᱧ ᱧᱤᱨ ᱠᱟᱱ, ᱧᱤᱨ ᱦᱳᱭ, ᱛᱮᱠᱷᱟᱱ ᱟᱨᱦᱚᱸ ᱫᱟᱞ ᱵᱤᱱ ᱡᱚᱢᱟ᱾ ᱱᱚᱰᱮ ᱪᱮᱫ ᱞᱟᱹᱭ ᱟᱨ ᱠᱩᱞᱤ ᱨᱮᱭᱟᱜ ᱛᱮᱞᱟ ᱞᱟᱹᱭ ᱵᱤᱱ, ᱞᱟᱹᱭ ᱨᱩᱣᱟᱹᱲ ᱵᱤᱱ, ᱠᱩᱞᱤ ᱨᱮᱱᱟᱜ ᱪᱮᱫ ᱚᱱᱟ ᱞᱟᱹᱭ ᱵᱤᱱ ᱟᱹᱵᱤᱱ᱾ ᱟᱫᱚ ᱚᱱᱟ ᱠᱷᱟᱹᱛᱤᱨ ᱱᱩᱠᱤᱱ ᱦᱚᱲ ᱯᱮ ᱧᱮᱞᱮᱫ ᱠᱤᱱ ᱜᱮᱭᱟ ᱭᱟᱨ, ᱱᱩᱠᱤᱱ ᱫᱩᱞᱟᱹᱲ ᱠᱤᱱ ᱧᱟᱢ ᱟᱠᱟᱫ ᱡᱟᱦᱟᱸ ᱫᱚ ᱞᱟᱹᱴᱩ ᱜᱟᱡᱟᱲ ᱨᱮ᱾ ᱟᱨ ᱯᱮ ᱵᱟᱲᱟᱭ ᱜᱮᱭᱟ ᱱᱩᱭ ᱵᱟᱵᱟ ᱦᱚᱲ ᱨᱮᱱ ᱦᱚᱸ ᱵᱟᱹᱦᱩ ᱢᱮᱱᱟᱭ ᱛᱟᱭᱟ ᱟᱨ ᱜᱤᱫᱽᱨᱟᱹ ᱢᱮᱱᱟᱜ ᱠᱚᱛᱟᱭᱟ, ᱟᱨ ᱱᱩᱭ ᱜᱚᱜᱚ ᱦᱚᱲ ᱨᱮᱱ ᱦᱚᱸ ᱜᱤᱫᱽᱨᱟᱹ ᱢᱮᱱᱟᱜ ᱠᱚᱛᱟᱭᱟ᱾ ᱛᱚ ᱪᱚᱞᱚ ᱛᱚᱵᱮ ᱱᱚᱣᱟ ᱠᱞᱤᱯ ᱛᱷᱚᱲᱟ ᱜᱟᱱ ᱵᱚᱱ ᱧᱮᱞ ᱞᱮᱜᱮ᱾ ᱱᱚᱝᱠᱟ ᱵᱟᱲᱟᱜ ᱠᱟᱱᱟ, ᱟᱯᱮ ᱦᱚᱸ ᱠᱟᱹᱡ ᱩᱭᱦᱟᱹᱨ ᱫᱚ ᱫᱚᱦᱚ ᱯᱮ ᱠᱚ᱾ ᱱᱚᱣᱟ ᱫᱚ ᱢᱟᱲ ᱜᱷᱟᱹᱴᱤ ᱨᱮᱱᱟᱜ ᱠᱟᱱᱟ, ᱦᱮᱸ ᱥᱮ ᱵᱟᱝ? ᱢᱟᱲ ᱜᱷᱟᱹᱴᱤ ᱨᱮᱭᱟᱜ ᱥᱤᱱ ᱠᱟᱱᱟ, ᱱᱚᱣᱟ ᱫᱚ ᱪᱮᱢᱮᱱᱡᱩᱲᱤ ᱢᱟᱲ ᱜᱷᱟᱹᱴᱤ᱾ ᱦᱳᱭ᱾ ᱱᱚᱰᱮ ᱵᱟᱨᱭᱟ ᱠᱩᱲᱤ ᱟᱨ ᱠᱚᱲᱟ ᱥᱟᱵ ᱦᱩᱭᱱᱟ, ᱟᱡ ᱡᱟᱶᱟᱭ ᱦᱚᱸ ᱥᱟᱶᱛᱮ ᱢᱮᱱᱟᱭᱟ᱾ ᱱᱚᱣᱟ ᱠᱩᱲᱤ ᱢᱤᱫᱴᱤᱡ ᱜᱤᱫᱽᱨᱟᱹ ᱢᱮᱱᱟᱭᱟ, ᱠᱚᱲᱟ ᱨᱮᱱ ᱵᱟᱹᱦᱩ ᱠᱚ ᱢᱮᱱᱟᱜ ᱠᱚᱣᱟ, ᱮᱢᱟᱱ ᱠᱚ ᱡᱚᱛᱚᱣᱟᱜ ᱢᱮᱱᱟᱜ ᱠᱚᱣᱟ᱾ ᱠᱩᱲᱤ ᱨᱮᱱ ᱦᱚᱸ ᱵᱟᱹᱦᱩ ᱠᱚ, ᱠᱩᱲᱤ ᱨᱮᱱ ᱦᱚᱸ ᱠᱚᱲᱟ ᱜᱤᱫᱽᱨᱟᱹ ᱯᱤᱫᱽᱨᱟᱹ ᱢᱮᱱᱟᱜ ᱠᱚᱣᱟ, ᱠᱚᱲᱟ ᱨᱮᱱ ᱦᱚᱸ ᱜᱤᱫᱽᱨᱟᱹ ᱯᱤᱫᱽᱨᱟᱹ ᱢᱮᱱᱟᱜ ᱠᱚᱣᱟ᱾ ᱟᱫᱚ ᱱᱩᱠᱤᱱ ᱫᱚ ᱥᱟᱵ ᱦᱩᱭᱱᱟ ᱛᱮᱦᱮᱧ᱾ ᱛᱚᱵᱮ ᱱᱩᱠᱤᱱ ᱡᱟᱦᱟᱸ ᱯᱮ ᱧᱟᱢ ᱠᱮᱫ ᱠᱤᱱᱟ ᱭᱟᱨ, ᱱᱩᱠᱤᱱ ᱥᱟᱞᱟ ᱪᱮᱫᱠᱟ ᱦᱚᱲ ᱠᱟᱱᱟ ᱠᱚ ᱱᱮᱛᱟᱨ ᱥᱟᱞᱟ᱾ ᱵᱟᱹᱦᱩ ᱛᱟᱦᱮᱱ ᱛᱩᱞᱩᱡ ᱦᱚᱸ ᱵᱟᱠᱚ ᱵᱤᱜ ᱠᱟᱱᱟ, ᱡᱟᱶᱟᱭ ᱛᱟᱦᱮᱱ ᱛᱩᱞᱩᱡ ᱦᱚᱸ ᱵᱟᱠᱚ ᱵᱤᱜ ᱠᱟᱱᱟ᱾ ᱱᱮᱛᱟᱨ ᱫᱚ ᱟᱹᱰᱤ ᱵᱮᱦᱤᱥᱟᱹᱵ ᱪᱟᱵᱟᱭᱮᱱᱟ ᱫᱩᱱᱤᱭᱟᱹ ᱠᱚᱫᱚ᱾ ᱛᱚ ᱱᱚᱜᱼᱚᱭ ᱯᱮ ᱧᱮᱞ ᱫᱟᱲᱮᱭᱟᱠᱤᱱ ᱠᱟᱱᱟ ᱱᱩᱠᱤᱱ ᱡᱮ ᱚᱠᱟ ᱞᱮᱠᱟ ᱠᱤᱱ ᱠᱟᱹᱢᱤ᱾ ᱧᱮᱞ ᱠᱮᱫ ᱠᱤᱱᱟ ᱱᱩᱠᱤᱱ ᱱᱚᱜᱼᱚ ᱱᱚᱝᱠᱟ ᱭᱟᱨ, ᱡᱮᱢᱚᱱ ᱡᱮᱢᱚᱱ ᱠᱩᱲᱤ ᱦᱚᱸ ᱥᱟᱞᱟ ᱠᱚ ᱢᱟᱨ ᱵᱟᱲᱟ ᱠᱮᱫᱮᱭᱟ ᱯᱩᱨᱟ, ᱢᱟᱱᱮ ᱢᱟᱨ ᱢᱟᱱᱮ ᱵᱟᱹᱲᱤᱡ ᱫᱚ ᱟᱞᱚᱯᱮ ᱦᱩᱫᱤᱥᱟ, ᱢᱟᱱᱮ ᱫᱟᱞ ᱵᱟᱲᱟ ᱠᱮᱫᱮ ᱠᱚ ᱠᱟᱡᱟᱠ ᱟᱨ ᱠᱚᱲᱟ ᱦᱚᱲ ᱦᱚᱸ ᱠᱟᱡᱟᱠ᱾ ᱟᱨ ᱱᱚᱣᱟ ᱵᱷᱤᱰᱤᱭᱳ ᱧᱮᱞᱛᱮ ᱱᱚᱝᱠᱟ ᱵᱩᱡᱷᱟᱹᱣ ᱛᱟᱵᱚᱱ ᱯᱮ ᱡᱮᱢᱚᱱ ᱱᱚᱝᱠᱟ ᱫᱚ ᱟᱞᱚᱯᱮ ᱠᱟᱹᱢᱤᱭᱟ ᱭᱟᱨ, ᱥᱮ ᱱᱚᱝᱠᱟ ᱫᱚ ᱜᱟᱞᱟᱛ ᱠᱟᱱᱟ᱾ ᱛᱚ ᱜᱟᱛᱮ ᱠᱚ, ᱪᱮᱫ ᱞᱮᱠᱟ ᱯᱮ ᱟᱹᱭᱠᱟᱹᱣ ᱠᱮᱫᱟ? ᱛᱮᱦᱮᱧ ᱫᱚ ᱠᱟᱹᱴᱤᱡ ᱢᱟᱪᱷᱟ ᱜᱮ ᱛᱟᱦᱮᱸ ᱠᱟᱱᱟ᱾ ᱛᱚ ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱯᱮ, ᱟᱨ ᱦᱮᱸ ᱜᱟᱛᱮ, ᱡᱟᱦᱟᱸᱭ ᱠᱚᱜᱮ ᱟᱞᱮᱭᱟᱜ ᱪᱮᱱᱮᱞ ᱯᱮ ᱱᱟᱣᱟᱭ ᱠᱷᱟᱱ ᱥᱟᱵᱥᱠᱨᱟᱭᱤᱵ ᱯᱮ᱾ ᱢᱟ ᱛᱚᱵᱮ ᱤᱧ ᱥᱮᱫ ᱠᱷᱚᱱ ᱡᱚᱦᱟᱨ᱾